ᱥᱟᱱᱟᱢ ᱦᱚᱲ ᱡᱟᱦᱮᱨ ᱛᱷᱟᱱ, ᱢᱟᱹᱡᱷᱤ ᱛᱷᱟᱱ ᱛᱟᱞᱟᱛᱮ ᱟᱵᱚ ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱵᱚᱱ ᱞᱟᱦᱟ ᱤᱫᱤᱭᱟ᱾ ᱟᱵᱚ ᱱᱚᱣᱟ ᱫᱚ ᱰᱷᱤᱞᱟᱹᱣ ᱜᱤᱰᱤ ᱠᱟᱜ, ᱦᱟᱺᱰᱤ ᱯᱟᱹᱣᱨᱟᱹ ᱞᱟᱹᱜᱤᱫ ᱧᱩ ᱛᱳᱦᱮᱞ ᱠᱟᱜ ᱞᱟᱹᱜᱤᱫ ᱫᱚ ᱚᱱᱟ ᱵᱟᱝ ᱠᱟᱱᱟ᱾ ᱟᱵᱚᱨᱮᱱ ᱡᱟᱦᱟᱸᱭ ᱵᱚᱸᱜᱟ ᱵᱩᱨᱩ ᱠᱚ, ᱩᱯᱮᱞ ᱵᱚᱸᱜᱟ ᱠᱚ ᱦᱟᱺᱰᱤ ᱵᱟᱠᱚ ᱧᱩᱭᱟ᱾ ᱟᱵᱚᱨᱮᱱ ᱡᱟᱦᱟᱸᱭ ᱦᱟᱯᱲᱟᱢ ᱵᱚᱸᱜᱟ, ᱱᱩᱠᱩ ᱦᱟᱺᱰᱤ ᱠᱚ ᱧᱩᱭᱟ᱾ ᱮᱠᱢᱟᱛᱨᱚ ᱵᱷᱟᱸᱰᱟᱱ ᱨᱮ ᱟᱨ ᱪᱟᱹᱰᱤ ᱡᱚᱠᱷᱚᱱ ᱠᱩᱴᱟᱹᱢ ᱨᱮ ᱦᱟᱯᱲᱟᱢ ᱠᱚᱵᱚᱱ ᱮᱢᱟ ᱠᱚᱣᱟ, ᱩᱱ ᱨᱮᱜᱮ ᱦᱟᱺᱰᱤ ᱵᱚᱱ ᱪᱚᱰᱚᱨᱟ ᱯᱟᱛᱲᱟ ᱪᱮᱛᱟᱱ ᱨᱮ᱾ ᱛᱤᱠᱤ ᱪᱟᱣᱞᱮ ᱨᱮ ᱦᱟᱺᱰᱤ ᱵᱚᱱ ᱪᱚᱰᱚᱨᱟ, ᱟᱫᱣᱟ ᱪᱟᱣᱞᱮ ᱨᱮ ᱦᱟᱺᱰᱤ ᱵᱟᱝ ᱪᱚᱰᱚᱨᱚᱜᱼᱟ᱾ ᱟᱫᱣᱟ ᱪᱟᱣᱞᱮ ᱢᱟᱱᱮ ᱟᱫᱣᱟ ᱩᱯᱮᱞ ᱵᱚᱸᱜᱟ ᱠᱟᱱᱟ ᱠᱚ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱜᱚᱲᱟ ᱨᱮᱱ ᱜᱚᱲᱟ ᱵᱚᱸᱜᱟ, ᱛᱤᱱᱟᱹᱜ ᱵᱚᱸᱜᱟ ᱢᱮᱱᱟᱜ ᱠᱚᱫᱚ, ᱥᱟᱱᱟᱢ ᱜᱮ ᱩᱯᱮᱞ ᱵᱚᱸᱜᱟ ᱠᱟᱱᱟ ᱠᱚ᱾ ᱱᱩᱠᱩ ᱫᱚ ᱟᱫᱣᱟ, ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱛᱤᱠᱤ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱟᱵᱚᱨᱮᱱ ᱵᱚᱸᱜᱟ ᱢᱮᱱᱟᱜ ᱠᱚᱣᱟ, ᱯᱮ ᱦᱤᱸᱥ ᱛᱮᱠᱚ ᱡᱚᱢᱟ᱾ ᱟᱵᱚᱨᱮᱱ ᱡᱟᱦᱟᱸ ᱩᱯᱮᱞ ᱵᱚᱸᱜᱟ ᱫᱚ, ᱡᱟᱦᱟᱸ ᱟᱫᱣᱟ ᱪᱟᱣᱞᱮᱱ ᱵᱚᱸᱜᱟ ᱫᱚ, ᱱᱩᱠᱩ ᱫᱚ ᱢᱟᱜ ᱛᱮᱠᱚ ᱡᱚᱢᱟ, ᱪᱮᱫ ᱟᱠᱚᱣᱟ ᱵᱚᱱ᱾ ᱟᱨ ᱢᱤᱫᱴᱟᱝ ᱟᱭᱳ ᱢᱮᱱᱟᱭᱟ, ᱡᱟᱦᱮᱨ ᱮᱨᱟ, ᱡᱟᱦᱮᱨ ᱟᱭᱳ ᱢᱮᱱᱟᱭᱟ, ᱡᱟᱦᱟᱸᱭ ᱫᱚ ᱟᱭᱳ ᱨᱩᱯ ᱨᱮ ᱢᱮᱱᱟᱭ ᱫᱚ, ᱱᱩᱭ ᱫᱚᱵᱚᱱ ᱡᱩᱵᱟᱹᱭ ᱛᱮᱵᱚᱱ ᱮᱢᱟᱭᱟ᱾ ᱟᱨ ᱟᱵᱚᱨᱮᱱ ᱡᱟᱦᱟᱸ ᱦᱟᱯᱲᱟᱢ ᱵᱚᱸᱜᱟ ᱢᱮᱱᱟᱜ ᱠᱚ, ᱡᱟᱦᱟᱸ ᱜᱚᱡ ᱟᱠᱟᱱ ᱠᱚᱫᱚ, ᱱᱩᱠᱩ ᱫᱚ ᱡᱚᱛᱚ ᱯᱟᱹᱴᱷᱤ ᱢᱮᱨᱚᱢ ᱨᱮᱠᱚ ᱦᱟᱛᱟᱣᱟ᱾ ᱱᱩᱠᱩ ᱫᱚ ᱵᱚᱫᱟ ᱦᱚᱸ ᱵᱟᱝ, ᱮᱸᱜᱟ ᱦᱚᱸ ᱵᱟᱝ᱾ ᱡᱮ ᱠᱚᱲᱟ ᱦᱚᱯᱚᱱ ᱠᱷᱟᱱ ᱵᱚᱫᱟ, ᱠᱟᱹᱴᱤᱡ ᱜᱤᱫᱽᱨᱟᱹ ᱠᱷᱟᱱ ᱫᱚ ᱠᱟᱹᱴᱤᱡ ᱵᱚᱫᱟ, ᱠᱟᱹᱴᱤᱡ ᱠᱩᱲᱤ ᱜᱤᱫᱽᱨᱟᱹ ᱜᱚᱡ ᱟᱠᱟᱱ ᱠᱷᱟᱱ ᱫᱚ ᱯᱟᱹᱴᱷᱤ, ᱟᱨ ᱥᱮ ᱵᱩᱰᱷᱤ ᱦᱚᱲᱮ, ᱵᱚᱭᱚᱥᱠᱚ ᱦᱚᱲᱮ ᱜᱚᱡ ᱠᱷᱟᱱ ᱫᱚ ᱵᱩᱰᱷᱤ ᱢᱮᱨᱚᱢ, ᱚᱱᱠᱟᱱ ᱫᱚ ᱵᱟᱝ ᱠᱟᱱᱟ᱾ ᱛᱤᱱᱟᱹᱜ ᱦᱟᱯᱲᱟᱢ ᱵᱚᱸᱜᱟ ᱢᱮᱱᱟᱜ ᱠᱚᱫᱚ ᱵᱷᱟᱸᱰᱟᱱ ᱨᱮ, ᱥᱮ ᱪᱟᱹᱰᱤ ᱠᱩᱴᱟᱹᱢ ᱨᱮ, ᱵᱟᱹᱨᱭᱟᱹᱛ ᱪᱟᱹᱰᱤ ᱨᱮ, ᱥᱮ ᱯᱟᱹᱲᱦᱟᱹᱛᱮ ᱪᱟᱹᱰᱤ ᱨᱮ ᱥᱚᱯᱨᱚᱫᱚᱜ ᱫᱚ, ᱱᱩᱠᱩ ᱫᱚ ᱯᱟᱹᱴᱷᱤ ᱢᱮᱨᱚᱢ ᱠᱟᱱᱟ ᱠᱚ, ᱦᱮᱸᱫᱮ ᱯᱟᱹᱴᱷᱤ ᱠᱟᱱᱟ ᱠᱚ᱾ ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ᱾ ᱵᱚᱫᱟ ᱫᱚ ᱛᱤᱥ ᱦᱚᱸ ᱵᱟᱠᱚ ᱠᱩᱴᱟᱹᱢᱟ, ᱵᱚᱫᱟ ᱫᱚᱠᱚ ᱢᱟᱜᱚᱜ ᱟᱠᱚ, ᱱᱩᱠᱩ ᱫᱚ ᱩᱯᱮᱞ ᱵᱚᱸᱜᱟ ᱨᱮᱱ ᱠᱟᱱᱟ ᱠᱚ᱾ ᱟᱨ ᱢᱤᱫᱴᱟᱝ ᱢᱮᱱᱟᱜ ᱠᱚᱣᱟ ᱥᱤᱢᱟᱹ ᱥᱟᱹᱲᱮ, ᱱᱩᱠᱩ ᱫᱚ ᱯᱮᱴᱮᱨ ᱛᱮᱠᱚ ᱦᱟᱛᱟᱣᱟ᱾ ᱥᱤᱢᱟᱹ ᱥᱟᱹᱲᱮ ᱫᱚ ᱦᱮᱸᱫᱮ ᱥᱤᱢ ᱯᱮᱴᱮᱨ ᱛᱮᱵᱚᱱ ᱚᱱᱛᱮ ᱵᱚᱱ ᱠᱩᱴᱟᱹᱢ ᱨᱮ ᱢᱩᱪᱟᱹᱫ ᱦᱚᱴᱚ ᱠᱟᱜᱼᱟ᱾ ᱥᱟᱹᱨᱤ ᱫᱷᱚᱨᱚᱢ ᱨᱮ ᱥᱤᱨᱡᱚᱱ ᱫᱟᱲᱮ ᱯᱩᱸᱰ ᱨᱚᱝ ᱨᱮ ᱢᱟᱨᱟᱝ ᱵᱩᱨᱩᱭ ᱟᱛᱟᱝᱟ᱾ ᱯᱟᱞᱟᱣ ᱫᱟᱲᱮ ᱟᱨᱟᱜ ᱨᱚᱝ ᱨᱮ ᱡᱟᱦᱮᱨ ᱮᱨᱟ ᱟᱨ ᱫᱷᱚᱨᱚᱢ ᱠᱤᱱ ᱟᱛᱟᱝᱟ᱾ ᱟᱨ ᱠᱩᱰᱟᱹᱢ ᱨᱮ ᱥᱤᱢᱟᱹ ᱥᱟᱹᱲᱮ ᱨᱮ ᱵᱟᱹᱲᱤᱡ ᱵᱚᱸᱜᱟ ᱦᱮᱸᱫᱮ ᱛᱮ ᱦᱟᱛᱟᱣᱟ᱾ ᱟᱵᱚ ᱱᱚᱣᱟ ᱨᱮᱱᱟᱜ ᱡᱟᱦᱟᱸ ᱦᱮᱸᱫᱮ ᱵᱚᱸᱜᱟ, ᱦᱮᱸᱫᱮ ᱨᱚᱝ ᱨᱮ ᱡᱟᱦᱟᱸ ᱵᱚ ᱮᱢᱟᱭ ᱫᱚ, ᱚᱲᱟᱜ ᱥᱟᱢᱟᱝ ᱨᱮ ᱵᱟᱵᱚᱱ ᱟᱹᱜᱩᱭᱟ᱾ ᱚᱱᱟᱛᱮ ᱦᱮᱸᱫᱮ ᱫᱚ ᱚᱥᱩᱵᱷᱚ ᱠᱟᱱᱛᱮ, ᱵᱟᱹᱲᱤᱡ ᱚᱨᱥᱚᱝ ᱠᱟᱱ ᱠᱷᱟᱹᱛᱤᱨ ᱛᱮ ᱞᱮᱸᱜᱟ ᱛᱤ ᱛᱮ ᱠᱩᱰᱟᱹᱢ ᱱᱟᱭᱠᱮ ᱦᱟᱱᱟ ᱥᱤᱢᱟᱹ ᱨᱮᱜᱮ ᱢᱩᱪᱟᱹᱫ ᱦᱚᱴᱚ ᱠᱟᱜᱼᱟ᱾ ᱡᱟᱦᱮᱨ ᱛᱷᱟᱱ, ᱢᱟᱹᱡᱷᱤ ᱛᱷᱟᱱ ᱛᱟᱞᱟᱛᱮ ᱟᱵᱚ ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱵᱚᱱ ᱞᱟᱦᱟ ᱤᱫᱤᱭᱟ᱾ ᱟᱵᱚᱣᱟᱜ ᱱᱚᱣᱟ ᱫᱚ ᱰᱷᱤᱞᱟᱹᱣ ᱜᱤᱰᱤ ᱠᱟᱜ, ᱦᱟᱺᱰᱤ ᱯᱟᱹᱣᱨᱟᱹ ᱞᱟᱹᱜᱤᱫ ᱧᱩ ᱛᱳᱦᱮᱞ ᱠᱟᱜ ᱞᱟᱹᱜᱤᱫ ᱫᱚ ᱚᱱᱟ ᱵᱟᱝ ᱠᱟᱱᱟ᱾ ᱟᱵᱚᱨᱮᱱ ᱡᱟᱦᱟᱸᱭ ᱵᱚᱸᱜᱟ ᱵᱩᱨᱩ ᱠᱚ, ᱩᱯᱮᱞ ᱵᱚᱸᱜᱟ ᱠᱚ ᱦᱟᱺᱰᱤ ᱵᱟᱠᱚ ᱧᱩᱭᱟ᱾ ᱟᱵᱚᱨᱮᱱ ᱡᱟᱦᱟᱸᱭ ᱦᱟᱯᱲᱟᱢ ᱵᱚᱸᱜᱟ, ᱱᱩᱠᱩ ᱦᱟᱺᱰᱤ ᱠᱚ ᱧᱩᱭᱟ᱾ ᱮᱠᱢᱟᱛᱨᱚ ᱵᱷᱟᱸᱰᱟᱱ ᱨᱮ ᱟᱨ ᱪᱟᱹᱰᱤ ᱡᱚᱠᱷᱚᱱ ᱠᱩᱴᱟᱹᱢ ᱨᱮ ᱦᱟᱯᱲᱟᱢ ᱠᱚᱵᱚᱱ ᱮᱢᱟ ᱠᱚᱣᱟ, ᱩᱱ ᱨᱮᱜᱮ ᱦᱟᱺᱰᱤ ᱵᱚᱱ ᱪᱚᱰᱚᱨᱟ ᱯᱟᱛᱲᱟ ᱪᱮᱛᱟᱱ ᱨᱮ᱾ ᱛᱤᱠᱤ ᱪᱟᱣᱞᱮ ᱨᱮ ᱦᱟᱺᱰᱤ ᱵᱚᱱ ᱪᱚᱰᱚᱨᱟ, ᱟᱫᱣᱟ ᱪᱟᱣᱞᱮ ᱨᱮ ᱦᱟᱺᱰᱤ ᱵᱟᱝ ᱪᱚᱰᱚᱡᱚᱜᱼᱟ᱾ ᱟᱫᱣᱟ ᱪᱟᱣᱞᱮ ᱢᱟᱱᱮ ᱟᱫᱣᱟ ᱩᱯᱮᱞ ᱵᱚᱸᱜᱟ ᱠᱟᱱᱟ ᱠᱚ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱜᱚᱲᱟ ᱨᱮᱱ ᱜᱚᱲᱟ ᱵᱚᱸᱜᱟ, ᱛᱤᱱᱟᱹᱜ ᱵᱚᱸᱜᱟ ᱢᱮᱱᱟᱜ ᱠᱚᱫᱚ, ᱥᱟᱱᱟᱢ ᱜᱮ ᱩᱯᱮᱞ ᱵᱚᱸᱜᱟ ᱠᱟᱱᱟ ᱠᱚ᱾ ᱱᱩᱠᱩ ᱫᱚ ᱟᱫᱣᱟ ᱪᱟᱣᱞᱮ ᱨᱮᱱ ᱠᱟᱱᱟ ᱠᱚ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱫᱮᱥ ᱛᱟᱞᱟ, ᱫᱤᱥᱚᱢ ᱛᱟᱞᱟ, ᱪᱷᱟᱢᱰᱟ ᱞᱟᱛᱟᱨ ᱨᱮ, ᱯᱟᱛᱲᱟ ᱪᱮᱛᱟᱱ ᱨᱮ ᱛᱤᱠᱤ ᱪᱟᱣᱞᱮ, ᱜᱚᱡ ᱪᱟᱣᱞᱮ ᱪᱩᱨᱩᱡᱚᱜᱼᱟ, ᱟᱵᱚᱨᱮᱱ ᱦᱟᱯᱲᱟᱢ ᱠᱚ ᱜᱚᱡ ᱠᱟᱛᱮ ᱠᱚ ᱵᱚᱸᱜᱟ ᱨᱩᱣᱟᱹᱲ ᱟᱠᱟᱱ ᱱᱩᱠᱩ ᱴᱷᱮᱱ ᱛᱤᱠᱤ ᱪᱟᱣᱞᱮ ᱪᱮᱛᱟᱱ ᱨᱮ ᱦᱟᱺᱰᱤ ᱪᱚᱰᱚᱨᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱥᱩᱱᱩᱢ ᱥᱤᱸᱫᱩᱨ ᱫᱚ ᱚᱸᱰᱮ ᱜᱮ ᱴᱤᱰᱟᱹᱜᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱸᱰᱮ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱟᱵᱚᱨᱮᱱ ᱵᱚᱸᱜᱟ ᱢᱮᱱᱟᱜ ᱠᱚᱣᱟ, ᱯᱮ ᱦᱤᱸᱥ ᱛᱮᱠᱚ ᱡᱚᱢᱟ᱾ ᱟᱵᱚᱨᱮᱱ ᱡᱟᱦᱟᱸ ᱩᱯᱮᱞ ᱵᱚᱸᱜᱟ ᱫᱚ, ᱡᱟᱦᱟᱸ ᱟᱫᱣᱟ ᱪᱟᱣᱞᱮ ᱨᱮᱱ ᱵᱚᱸᱜᱟ ᱫᱚ, ᱱᱩᱠᱩ ᱫᱚ ᱢᱟᱜ ᱛᱮᱠᱚ ᱡᱚᱢᱟ, ᱪᱷᱮᱫ ᱟᱠᱚᱣᱟ ᱵᱚᱱ᱾ ᱟᱨ ᱢᱤᱫᱴᱟᱝ ᱟᱭᱳ ᱢᱮᱱᱟᱭᱟ, ᱡᱟᱦᱮᱨ ᱮᱨᱟ, ᱡᱟᱦᱮᱨ ᱟᱭᱳ ᱢᱮᱱᱟᱭᱟ, ᱡᱟᱦᱟᱸᱭ ᱫᱚ ᱟᱭᱳ ᱨᱩᱯ ᱨᱮ ᱢᱮᱱᱟᱭ ᱫᱚ, ᱱᱩᱭ ᱫᱚᱵᱚᱱ ᱡᱩᱵᱟᱹᱭ ᱛᱮᱵᱚᱱ ᱮᱢᱟᱭᱟ᱾ ᱟᱨ ᱟᱵᱚᱨᱮᱱ ᱡᱟᱦᱟᱸ ᱦᱟᱯᱲᱟᱢ ᱵᱚᱸᱜᱟ ᱢᱮᱱᱟᱜ ᱠᱚ, ᱡᱟᱦᱟᱸ ᱜᱚᱡ ᱟᱠᱟᱱ ᱠᱚᱫᱚ, ᱱᱩᱠᱩ ᱫᱚ ᱡᱚᱛᱚ ᱯᱟᱹᱴᱷᱤ ᱢᱮᱨᱚᱢ ᱨᱮᱠᱚ ᱦᱟᱛᱟᱣᱟ᱾ ᱱᱩᱠᱩ ᱫᱚ ᱵᱚᱫᱟ ᱦᱚᱸ ᱵᱟᱝ, ᱮᱸᱜᱟ ᱦᱚᱸ ᱵᱟᱝ᱾ ᱡᱮ ᱠᱚᱲᱟ ᱦᱚᱯᱚᱱ ᱠᱷᱟᱱ ᱵᱚᱫᱟ, ᱠᱟᱹᱴᱤᱡ ᱜᱤᱫᱽᱨᱟᱹ ᱠᱷᱟᱱ ᱫᱚ ᱠᱟᱹᱴᱤᱡ ᱵᱚᱫᱟ, ᱠᱟᱹᱴᱤᱡ ᱠᱩᱲᱤ ᱜᱤᱫᱽᱨᱟᱹ ᱜᱚᱡ ᱟᱠᱟᱱ ᱠᱷᱟᱱ ᱫᱚ ᱯᱟᱹᱴᱷᱤ, ᱟᱨ ᱥᱮ ᱵᱩᱰᱷᱤ ᱦᱚᱲᱮ, ᱵᱚᱭᱚᱥᱠᱚ ᱦᱚᱲᱮ ᱜᱚᱡ ᱠᱷᱟᱱ ᱫᱚ ᱵᱩᱰᱷᱤ ᱢᱮᱨᱚᱢ, ᱚᱱᱠᱟᱱ ᱫᱚ ᱵᱟᱝ ᱠᱟᱱ ᱛᱟᱵᱚᱱᱟ᱾ ᱟᱵᱚᱨᱮᱱ ᱛᱤᱱᱟᱹᱜ ᱦᱟᱯᱲᱟᱢ ᱵᱚᱸᱜᱟ ᱢᱮᱱᱟᱜ ᱠᱚᱫᱚ, ᱡᱟᱦᱟᱸ ᱵᱷᱟᱸᱰᱟᱱ ᱨᱮ, ᱥᱮ ᱪᱟᱹᱰᱤ ᱠᱩᱴᱟᱹᱢ ᱨᱮ, ᱥᱮ ᱵᱟᱹᱨᱭᱟᱹᱛ ᱪᱟᱹᱰᱤ ᱨᱮ, ᱥᱮ ᱯᱟᱹᱲᱦᱟᱹᱛᱮ ᱪᱟᱹᱰᱤ ᱨᱮ ᱡᱟᱦᱟᱸ ᱠᱚ ᱥᱚᱯᱨᱚᱫᱚᱜ ᱫᱚ, ᱱᱩᱠᱩ ᱫᱚ ᱯᱟᱹᱴᱷᱤ ᱢᱮᱨᱚᱢ ᱠᱟᱱᱟ ᱠᱚ, ᱦᱮᱸᱫᱮ ᱯᱟᱹᱴᱷᱤ ᱠᱟᱱᱟ ᱠᱚ᱾ ᱟᱨᱟᱜ ᱯᱟᱹᱴᱷᱤ ᱵᱟᱵᱚᱱ ᱠᱩᱴᱟᱹᱢ ᱠᱚᱣᱟ᱾ ᱵᱚᱫᱟ ᱫᱚ ᱛᱤᱥ ᱦᱚᱸ ᱵᱟᱠᱚ ᱠᱩᱴᱟᱹᱢᱟ, ᱵᱚᱫᱟ ᱫᱚᱠᱚ ᱢᱟᱜᱚᱜ ᱟᱠᱚ, ᱱᱩᱠᱩ ᱫᱚ ᱩᱯᱮᱞ ᱵᱚᱸᱜᱟ ᱨᱮᱱ ᱠᱟᱱᱟ ᱠᱚ᱾ ᱟᱨ ᱢᱤᱫᱴᱟᱝ ᱢᱮᱱᱟᱜ ᱠᱚᱣᱟ, ᱥᱤᱢᱟᱹ ᱥᱟᱹᱲᱤ ᱱᱩᱠᱩ ᱫᱚ ᱯᱮᱴᱮᱨ ᱛᱮᱠᱚ ᱦᱟᱛᱟᱣᱟ᱾ ᱥᱤᱢᱟᱹ ᱥᱟᱹᱲᱤ ᱫᱚ ᱦᱮᱸᱫᱮ ᱥᱤᱢ ᱯᱮᱴᱮᱨ ᱛᱮᱵᱚᱱ ᱚᱱᱛᱮ ᱵᱚᱱ ᱠᱩᱰᱟᱹᱢ ᱨᱮ ᱢᱩᱪᱟᱹᱫ ᱦᱚᱴᱚ ᱠᱟᱜᱼᱟ᱾ ᱛᱟᱦᱞᱮ ᱥᱟᱹᱨᱤ ᱫᱷᱚᱨᱚᱢ ᱨᱮ ᱥᱤᱨᱡᱚᱱ ᱫᱟᱲᱮ ᱯᱩᱸᱰ ᱨᱚᱝ ᱨᱮ ᱢᱟᱨᱟᱝ ᱵᱩᱨᱩᱭ ᱟᱛᱟᱝᱟ᱾ ᱯᱟᱞᱟᱣ ᱫᱟᱲᱮ ᱟᱨᱟᱜ ᱨᱚᱝ ᱨᱮ ᱡᱟᱦᱮᱨ ᱮᱨᱟ ᱟᱨ ᱫᱷᱚᱨᱚᱢ ᱠᱤᱱ ᱟᱛᱟᱝᱟ᱾ ᱟᱨ ᱠᱩᱰᱟᱹᱢ ᱨᱮ ᱥᱤᱢᱟᱹ ᱥᱟᱹᱲᱤ ᱨᱮ ᱵᱟᱹᱲᱤᱡ ᱵᱚᱸᱜᱟ ᱦᱮᱸᱫᱮ ᱛᱮᱭ ᱦᱟᱛᱟᱣᱟ᱾ ᱱᱚᱣᱟ ᱜᱮ ᱟᱵᱚᱣᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱵᱳᱭᱥᱤᱥᱴᱚ ᱛᱟᱵᱚᱱ᱾ ᱟᱵᱚᱨᱮᱱ ᱱᱩᱠᱩ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱟᱵᱚ ᱠᱩᱰᱟᱹᱢ ᱨᱮᱱᱟᱜ ᱡᱟᱦᱟᱸ ᱦᱮᱸᱫᱮ ᱵᱚᱸᱜᱟ, ᱦᱮᱸᱫᱮ ᱨᱚᱝ ᱨᱮ ᱡᱟᱦᱟᱸ ᱵᱚ ᱮᱢᱟᱭ ᱫᱚ, ᱚᱲᱟᱜ ᱥᱟᱢᱟᱝ ᱨᱮ ᱵᱟᱵᱚᱱ ᱟᱹᱜᱩᱭᱟ᱾ ᱚᱱᱟᱛᱮ ᱦᱮᱸᱫᱮ ᱫᱚ ᱚᱥᱩᱵᱷᱚ ᱠᱟᱱᱛᱮ, ᱵᱟᱹᱲᱤᱡ ᱚᱨᱥᱚᱝ ᱠᱟᱱ ᱠᱷᱟᱹᱛᱤᱨ ᱛᱮ ᱞᱮᱸᱜᱟ ᱛᱤ ᱛᱮ ᱠᱩᱰᱟᱹᱢ ᱱᱟᱭᱠᱮ ᱦᱟᱱᱟ ᱥᱤᱢᱟᱹ ᱨᱮᱜᱮ ᱢᱩᱪᱟᱹᱫ ᱦᱚᱴᱚ ᱠᱟᱜᱼᱟ᱾ ᱡᱟᱦᱟᱸ ᱫᱟᱲᱮ ᱠᱚ ᱚᱸᱰᱮ ᱠᱚ ᱯᱮᱴᱮᱨ ᱛᱚᱯᱟᱜᱮᱭᱟ, ᱩᱱᱤ ᱫᱚᱠᱚ ᱛᱚᱯᱟ ᱦᱚᱴᱚ ᱠᱟᱭᱟ, ᱟᱵᱟᱨ ᱡᱟᱹᱱᱩᱢ ᱠᱚ ᱨᱟᱢ ᱦᱚᱴᱚᱣᱟᱜᱼᱟ, ᱡᱟᱛᱮ ᱚᱱᱟ ᱵᱟᱹᱲᱤᱡ ᱚᱨᱥᱚᱝ ᱥᱚᱢᱟᱡᱽ ᱛᱟᱞᱟᱨᱮ ᱵᱟᱝ ᱦᱤᱡᱩᱜ ᱢᱟ᱾ ᱚᱱᱟᱛᱮ ᱩᱱᱤ ᱫᱟᱲᱮ ᱦᱮᱸᱫᱮ ᱦᱚᱛᱮᱡ ᱛᱮ ᱟᱵᱚᱣᱟᱜ ᱦᱮᱸᱫᱮ ᱨᱚᱝ ᱵᱟᱝ ᱪᱟᱞᱟᱜᱼᱟ ᱥᱟᱹᱨᱤ ᱫᱷᱚᱨᱚᱢ ᱨᱮ᱾ ᱛᱩᱲᱩᱠᱟᱜ ᱫᱚ ᱦᱮᱸᱫᱮ ᱨᱚᱝ ᱪᱟᱞᱟᱜᱼᱟ, ᱟᱵᱚᱣᱟᱜ ᱵᱟᱝ ᱪᱟᱞᱟᱜᱼᱟ᱾ ᱟᱵᱚᱨᱮᱱ ᱟᱭᱳ ᱠᱚ ᱥᱩᱵᱷᱚ ᱠᱟᱹᱢᱤ ᱨᱮ ᱦᱮᱸᱫᱮ ᱯᱟᱹᱲ ᱜᱮᱸᱫᱟᱜ ᱵᱟᱠᱚ ᱵᱟᱸᱫᱮᱭᱟ᱾ ᱡᱟᱦᱟᱸ ᱴᱩᱠᱩᱡ ᱨᱮ ᱦᱮᱸᱫᱮ ᱫᱟᱜᱽ ᱢᱮᱱᱟᱜᱼᱟ, ᱚᱱᱟ ᱴᱩᱠᱩᱡ ᱵᱟᱠᱚ ᱵᱮᱵᱚᱦᱟᱨᱟ᱾ ᱡᱟᱦᱟᱸ ᱥᱟᱹᱜᱩᱱᱟᱜ ᱠᱟᱹᱢᱤ ᱨᱮ ᱵᱷᱟᱡᱟᱱ ᱠᱚ ᱵᱟᱪᱷᱟᱣᱟ᱾ ᱱᱚᱜᱼᱚᱭ ᱡᱮ ᱱᱚᱣᱟ ᱥᱚᱢᱟᱡᱽ ᱵᱮᱵᱚᱥᱛᱷᱟ ᱛᱟᱵᱚᱱ, ᱟᱵᱚ ᱫᱚ ᱯᱟᱛᱟ ᱪᱷᱟᱛᱟ ᱨᱮ, ᱚᱱᱟ ᱪᱷᱚᱯᱚᱞ ᱨᱮ, ᱰᱟᱹᱵᱩᱝ ᱨᱮ, ᱥᱮ ᱚᱨᱠᱮᱥᱴᱨᱟ ᱨᱮ ᱠᱚᱲᱟ ᱜᱤᱫᱽᱨᱟᱹ ᱠᱩᱫᱽᱨᱤ ᱠᱚ ᱛᱳᱦᱮᱞ ᱜᱤᱰᱤ ᱠᱟᱠᱚ, ᱯᱟᱥᱱᱟᱣ ᱜᱤᱰᱤ ᱠᱟᱠᱚ, ᱱᱩᱠᱩ ᱢᱟᱱᱮ ᱵᱟᱹᱲᱤᱡ ᱚᱨᱥᱚᱝ ᱨᱮ ᱪᱟᱰᱚ ᱠᱟᱠᱚ, ᱱᱚᱣᱟ ᱞᱟᱹᱜᱤᱫ ᱫᱚ ᱟᱵᱚ ᱥᱚᱢᱟᱡᱽ ᱫᱚ ᱢᱟᱨᱟᱝ ᱵᱩᱨᱩ ᱵᱟᱭ ᱥᱤᱨᱡᱚᱱ ᱟᱠᱟᱫᱟ᱾ ᱢᱟᱨᱟᱝ ᱵᱩᱨᱩ ᱫᱚ ᱱᱟᱭᱛᱮ ᱱᱟᱯᱟᱭ ᱛᱮ ᱛᱟᱦᱮᱸ ᱞᱟᱹᱜᱤᱫ ᱮ ᱱᱚᱣᱟᱭ ᱥᱤᱨᱡᱚᱱ ᱟᱠᱟᱫᱟ᱾ ᱛᱮᱦᱮᱧ ᱫᱚ ᱟᱫᱚ ᱱᱤᱛᱚᱜ ᱜᱮ ᱱᱤᱱᱟᱹᱜ ᱜᱮ, ᱤᱧ ᱫᱚ ᱟᱨᱦᱚᱸ ᱡᱷᱤᱞᱤᱢᱤᱞᱤ ᱪᱟᱞᱟᱜ ᱦᱩᱭᱩᱜ ᱛᱤᱧᱟᱹ᱾ 17 ᱛᱟᱹᱨᱤᱠᱷ ᱨᱮ ᱟᱯᱮ ᱚᱱᱟ ᱯᱨᱳᱜᱨᱟᱢ ᱛᱟᱦᱮᱸ ᱠᱟᱱᱟ, ᱱᱚᱣᱟ ᱠᱟᱛᱷᱟ ᱠᱟᱹᱴᱤᱡ ᱦᱟᱱᱛᱮ ᱱᱟᱛᱮ ᱠᱟᱱᱟ, ᱤᱧ ᱠᱷᱚᱵᱚᱨ ᱵᱟᱵᱟ ᱥᱚᱢᱚᱭ ᱨᱮ ᱵᱟᱹᱧ ᱧᱟᱢ ᱠᱟᱫᱟ᱾ ᱛᱟᱦᱚᱞᱮ ᱡᱷᱤᱞᱤᱢᱤᱞᱤ ᱨᱮ ᱢᱟᱜ ᱢᱚᱬᱮ ᱦᱩᱭᱩᱜ ᱠᱟᱱᱟ, ᱚᱱᱟ ᱨᱮᱱᱟᱜ ᱢᱟᱜ ᱢᱚᱬᱮ ᱵᱤᱱᱛᱤ ᱦᱩᱭᱩᱜᱼᱟ᱾ ᱫᱷᱚᱨᱚᱢ ᱥᱚᱵᱷᱟᱭᱟᱠᱚ ᱦᱟᱸᱰᱮ ᱤᱧ ᱞᱟᱹᱜᱤᱫ ᱠᱚ ᱚᱯᱮᱠᱠᱷᱟᱭᱮᱫᱟ᱾ ᱛᱮᱦᱮᱧ ᱫᱚ ᱟᱫᱚ ᱟᱯᱮ ᱴᱷᱮᱱ ᱠᱷᱚᱱ ᱵᱤᱫᱟᱹᱧ ᱦᱟᱛᱟᱣ ᱮᱫᱟ᱾ ᱢᱟ, ᱡᱟᱦᱟᱸ ᱵᱚᱱ ᱜᱟᱞᱢᱟᱨᱟᱣ ᱠᱮᱫᱟ, ᱟᱨᱚ ᱛᱟᱭᱚᱢ ᱫᱟᱨᱟᱢ ᱨᱮ ᱜᱟᱞᱢᱟᱨᱟᱣ ᱠᱷᱟᱱ ᱚᱵᱚᱥᱥᱳᱭ ᱦᱤᱡᱩᱜ ᱟᱵᱚᱱ, ᱜᱟᱞᱢᱟᱨᱟᱣ ᱟᱵᱚᱱ᱾ ᱢᱟ ᱛᱮᱦᱮᱧ ᱫᱚ ᱤᱱᱠᱟᱹ ᱜᱮ, ᱡᱚᱦᱟᱨ ᱜᱚᱸᱥᱟᱭ ᱢᱟᱨᱟᱝ ᱵᱩᱨᱩ, ᱢᱟ ᱵᱷᱟᱹᱜᱤ ᱛᱟᱦᱮᱱ ᱛᱟᱵᱚᱱ ᱯᱮ᱾ ᱥᱟᱯᱲᱟᱣ ᱥᱟᱞᱛᱳᱲᱟ ᱥᱟᱛᱢᱚᱞᱞᱤ ᱯᱤᱲ ᱠᱷᱚᱱ ᱢᱟᱱᱚᱛᱟᱱ ᱥᱚᱢᱟᱭ ᱠᱤᱥᱠᱩ ᱜᱚᱢᱠᱮ, ᱟᱭᱢᱟ ᱥᱟᱨᱦᱟᱣ, ᱟᱭᱢᱟ ᱫᱟᱢᱤᱱ ᱠᱟᱛᱷᱟᱭ ᱞᱟᱹᱭ ᱦᱚᱴᱚ ᱠᱮᱫᱟ᱾ ᱦᱟᱯᱮᱱ ᱫᱤᱱ ᱟᱵᱚᱣᱟᱜ ᱠᱟᱹᱢᱤ ᱦᱚᱨᱟ ᱨᱮ ᱟᱹᱰᱤᱜᱟᱱ ᱞᱟᱦᱟ ᱪᱟᱞᱟᱜ ᱛᱟᱵᱚᱱᱟ, ᱱᱤᱭᱟᱹ ᱜᱮᱞᱮ ᱟᱥᱚᱜᱼᱟ᱾